Press the bell icon on the YouTube app and never miss another update. ᱫᱮᱞᱟ ᱛᱚᱵᱮ ᱚᱠᱛᱚ ᱠᱚ ᱵᱟᱝ ᱯᱚᱞᱚᱢ ᱟᱛᱮ ᱛᱮᱦᱮᱧ ᱫᱚᱧ ᱞᱟᱹᱭ ᱟᱵᱚᱱᱟ ᱥᱟᱱᱛᱟᱲ ᱛᱮ ᱪᱮᱫ ᱞᱮᱠᱟ ᱠᱚ ᱰᱟᱠᱟ 1 2 ᱟᱨ ᱵᱟᱝ 1 2 3 4, ᱚᱱᱟ ᱫᱚ ᱦᱩᱭᱩᱜ ᱠᱟᱱᱟ ᱤᱝᱞᱤᱥ ᱛᱮ᱾ ᱥᱟᱱᱛᱟᱲ ᱛᱮ ᱪᱮᱫ ᱞᱮᱠᱟ ᱵᱚᱱ ᱰᱟᱠᱟ ᱟᱨ ᱮᱞ ᱠᱚ ᱪᱮᱫ ᱞᱮᱠᱟ ᱵᱚᱱ ᱚᱞ ᱠᱚᱣᱟ ᱟᱨ ᱵᱟᱝ ᱥᱚᱝᱠᱷᱭᱟ ᱠᱚ ᱪᱮᱫ ᱞᱮᱠᱟ ᱵᱚᱱ ᱚᱞ ᱠᱚᱣᱟ, ᱚᱱᱟ ᱱᱚᱣᱟ ᱵᱷᱤᱰᱤᱭᱳ ᱨᱮᱫᱚᱧ ᱞᱟᱹᱭ ᱟᱵᱚᱱᱟ᱾ ᱛᱚᱵᱮ ᱫᱮᱞᱟ ᱚᱠᱛᱚ ᱠᱚ ᱡᱟᱹᱥᱛᱤ ᱵᱟᱹᱧ ᱯᱚᱞᱚᱢ ᱛᱟᱯᱮᱭᱟ᱾ ᱰᱟᱠ ᱢᱟ ᱵᱟᱹᱧ ᱞᱟᱹᱭᱟᱫ ᱵᱚᱱᱟ, ᱦᱟᱯᱮ ᱰᱟᱠ ᱤᱧ ᱞᱟᱹᱭ ᱟᱵᱚᱱ ᱜᱮ᱾ ᱛᱚ ᱱᱚᱜᱼᱚᱭ ᱡᱮ ᱱᱚᱣᱟ ᱥᱠᱨᱤᱱ ᱨᱮᱯᱮ ᱧᱮᱞᱮᱜᱼᱟ, ᱱᱚᱣᱟ ᱨᱮ ᱡᱚᱛᱚ ᱠᱷᱚᱱ ᱞᱟᱛᱟᱨ ᱨᱮ ᱢᱮᱱᱟᱜᱼᱟ, ᱛᱚ ᱚᱞ ᱟᱠᱟᱱᱟ, ᱚᱱᱟ ᱜᱮ ᱦᱟᱸᱜ ᱱᱤᱛᱚᱜ ᱤᱧ ᱞᱟᱹᱭᱟᱹᱧ ᱟᱨ ᱵᱟᱝ ᱰᱟᱠ ᱟᱵᱚᱱᱟ᱾ ᱛᱚᱵᱮ ᱱᱚᱣᱟ ᱯᱩᱭᱞᱩ ᱨᱮᱭᱟᱜ ᱫᱚ ᱪᱷᱟᱱᱟᱝ, ᱛᱟᱨᱯᱚᱨᱮ 1, 2, 3, 4, 5, 6, 7, 8, 9᱾ ᱛᱚᱵᱮ ᱱᱚᱜᱼᱚ ᱱᱚᱝᱠᱟ ᱰᱟᱠ ᱠᱚᱢᱟ᱾ ᱛᱚᱵᱮ ᱠᱷᱟᱱ ᱤᱧ ᱞᱟᱹᱭ ᱟᱵᱚᱱᱟ ᱱᱚᱣᱟ ᱠᱚ ᱚᱠᱟ ᱞᱮᱠᱟ ᱵᱚᱱ ᱚᱞᱟ᱾ ᱰᱟᱠ ᱢᱟᱧ ᱞᱟᱹᱭᱟᱫ ᱵᱚᱱᱟ, ᱛᱚᱵᱮ ᱫᱮᱞᱟ ᱚᱞ ᱵᱚᱱ ᱧᱮᱞᱟ ᱚᱠᱟ ᱞᱮᱠᱟᱛᱮ ᱟᱹᱪᱩᱨ ᱟᱠᱟᱱᱟ ᱟᱨ ᱵᱟᱝ ᱚᱠᱟ ᱞᱮᱠᱟ ᱵᱚᱱ ᱚᱞᱟ᱾ ᱯᱩᱭᱞᱩ ᱨᱮ ᱦᱩᱭᱱᱟ ᱪᱷᱟᱱᱟᱝ, ᱱᱚᱣᱟ ᱦᱩᱭᱱᱟ ᱪᱷᱟᱱᱟᱝ ᱟᱨ ᱵᱟᱝ 0᱾ ᱛᱟᱨᱯᱚᱨᱮ ᱱᱚᱣᱟ ᱦᱩᱭᱱᱟ 1 ᱟᱨ ᱵᱟᱝ 1᱾ ᱱᱚᱣᱟ ᱦᱩᱭᱱᱟ 2 ᱟᱨ ᱵᱟᱝ 2, ᱤᱝᱞᱤᱥ ᱛᱮ ᱡᱟᱦᱟᱸ ᱠᱚ ᱞᱟᱹᱭᱟ 2᱾ ᱱᱚᱣᱟ ᱦᱩᱭᱱᱟ 3 ᱟᱨ ᱵᱟᱝ 3᱾ ᱱᱚᱣᱟ ᱦᱩᱭᱱᱟ 4 ᱟᱨ ᱵᱟᱝ 4᱾ ᱛᱟᱨᱯᱚᱨᱮ 5, ᱛᱟᱨᱯᱚᱨᱮ 6, 7, ᱤᱨᱟᱹᱞ, ᱛᱟᱨᱯᱚᱨᱮ ᱟᱨᱮ᱾ ᱛᱚᱵᱮ ᱱᱚᱣᱟ ᱫᱚ ᱦᱩᱭᱱᱟ ᱟᱨᱮ᱾ ᱛᱚᱵᱮ ᱱᱚᱜᱼᱚᱭ ᱱᱚᱝᱠᱟ ᱱᱚᱣᱟ ᱵᱷᱤᱰᱤᱭᱳ ᱨᱮᱫᱚ ᱞᱟᱹᱭᱟᱫ ᱵᱚᱱᱟ, ᱱᱚᱜᱼᱚ ᱱᱚᱝᱠᱟ ᱵᱚᱱ ᱚᱞᱟ᱾ ᱟᱨ ᱱᱚᱣᱟ ᱠᱚᱫᱚ ᱦᱩᱭᱩᱜ ᱠᱟᱱᱟ ᱱᱚᱜᱼᱚ ᱱᱚᱝᱠᱟ ᱠᱚ ᱚᱞᱟ᱾ ᱛᱚᱵᱮ ᱱᱚᱣᱟ ᱦᱩᱭᱩᱜ ᱠᱟᱱᱟ ᱤᱭᱟᱹ ᱛᱮᱫᱚ ᱠᱚ ᱞᱟᱹᱭᱟ, ᱥᱟᱱᱛᱟᱲ ᱛᱮᱫᱚ ᱠᱚ ᱞᱟᱹᱭᱟ ᱱᱚᱣᱟ ᱫᱚ ᱮᱞ᱾ ᱟᱨ ᱮᱞ ᱠᱚ ᱨᱮᱭᱟᱜ ᱞᱮᱠᱷᱟ ᱜᱮ ᱮᱞᱠᱷᱟ ᱫᱚᱵᱚ ᱢᱮᱛᱟᱜᱼᱟ᱾ ᱢᱟ ᱛᱚᱵᱮ ᱛᱮᱦᱮᱧ ᱫᱚ ᱤᱱᱠᱟᱹ ᱜᱮ, ᱟᱨᱦᱚᱸ ᱦᱟᱸᱜ ᱤᱧ ᱟᱯᱞᱳᱰᱟ ᱵᱷᱤᱰᱤᱭᱳ ᱠᱚ᱾ ᱟᱨ ᱱᱚᱣᱟ ᱵᱷᱤᱰᱤᱭᱳ ᱡᱮᱢᱚᱱ ᱠᱩᱥᱤᱭᱟᱜ ᱯᱮ, ᱤᱱᱟᱹᱠᱷᱟᱱ ᱟᱨᱦᱚᱸᱧ ᱤᱧ ᱟᱯᱞᱳᱰᱟ᱾ ᱟᱨ ᱠᱩᱥᱤᱛᱮ ᱢᱤᱢᱤᱫᱴᱟᱝ ᱞᱟᱭᱤᱠ, ᱡᱟᱹᱥᱛᱤ ᱫᱚ ᱵᱟᱝᱟ, ᱢᱤᱫᱴᱟᱝ᱾ ᱟᱨ ᱠᱩᱥᱤᱭᱟᱜ ᱠᱷᱟᱱ ᱯᱮ, ᱚᱠᱚᱭ ᱠᱚ ᱜᱟᱛᱮ ᱜᱤᱫᱽᱨᱟᱹ ᱠᱚ ᱪᱮᱫ ᱥᱟᱱᱟ ᱠᱚ ᱠᱷᱟᱱ ᱫᱚ, ᱟᱨ ᱩᱱᱠᱩ ᱦᱚᱸ ᱥᱮᱭᱟᱨ ᱟᱠᱚ ᱯᱮ᱾ ᱟᱨ ᱥᱟᱱᱟᱢ ᱠᱚᱜᱮ ᱠᱩᱥᱤ ᱨᱟᱹᱥᱠᱟᱹ ᱛᱮ ᱯᱟᱞᱮ ᱛᱟᱦᱮᱸ ᱠᱚᱜᱼᱟ᱾ ᱢᱟ ᱛᱚᱵᱮ ᱡᱚᱦᱟᱨ᱾